ᱱᱤᱛ ᱦᱚᱸ ᱵᱟᱥ ᱫᱚ ᱵᱟᱝ ᱦᱤᱡᱩᱜ ᱠᱟᱱ ᱫᱚ, ᱛᱤᱨᱮ ᱪᱚ ᱦᱤᱡᱩᱜᱼᱟ᱾ ᱤᱥ, ᱟᱹᱰᱤ ᱡᱷᱟᱠᱟᱥ ᱠᱩᱲᱤ ᱫᱚᱭᱟ, ᱦᱟᱯᱮ ᱠᱟᱹᱴᱤᱡ ᱥᱩᱨ ᱥᱮᱫ ᱤᱧ ᱪᱟᱞᱟᱣ ᱞᱮᱱ ᱜᱮ᱾ ᱤᱥ, ᱛᱤᱱᱟᱹᱜ ᱢᱚᱡᱽ ᱵᱚᱸᱜᱟ ᱠᱩᱲᱤ ᱞᱮᱠᱟᱭ ᱧᱮᱞᱚᱜ ᱠᱟᱱᱟ᱾ ᱛᱤᱱᱟᱹᱜ ᱱᱟᱯᱟᱭ ᱪᱚᱨᱚᱠ ᱪᱤᱠᱟᱹᱲ ᱠᱩᱲᱤᱧ ᱧᱟᱢ ᱠᱟᱫᱮᱭᱟ᱾ ᱱᱤᱛᱚᱜ ᱜᱮ ᱵᱟᱯᱞᱟ ᱨᱮᱭᱟᱜ ᱠᱟᱛᱷᱟᱧ ᱢᱮᱛᱟᱭ ᱜᱮ᱾ ᱟᱨ ᱵᱟᱯᱞᱟ ᱨᱮᱭᱟᱜ ᱠᱟᱛᱷᱟᱭ ᱨᱮᱵᱮᱱ ᱠᱷᱟᱡ ᱠᱳᱨᱴ ᱨᱤᱧ ᱵᱟᱯᱞᱟ ᱩᱛᱟᱹᱨᱚᱜᱼᱟ᱾ ᱟᱡ ᱥᱩᱨ ᱜᱤᱧ ᱪᱟᱞᱟᱣ ᱞᱮᱱ ᱜᱮ, ᱥᱩᱨ ᱨᱮ ᱪᱟᱞᱟᱣ ᱠᱟᱛᱮ ᱤᱧ ᱠᱩᱞᱤ ᱵᱟᱲᱟ ᱞᱟᱭ ᱜᱮ᱾ ᱟᱢ ᱟᱹᱰᱤ ᱢᱚᱡᱽ ᱤᱧ ᱧᱮᱞᱮᱫ ᱢᱮᱭᱟ ᱢᱟᱹᱭ᱾ ᱟᱢᱟᱜ ᱧᱩᱛᱩᱢ ᱫᱚ ᱪᱮᱫ ᱛᱟᱢ? ᱤᱧᱟᱹᱜ ᱧᱩᱛᱩᱢ ᱫᱚ ᱠᱚᱞᱯᱚᱱᱟ᱾ ᱚ ᱠᱚᱞᱯᱚᱱᱟ, ᱪᱮᱫ ᱯᱟᱹᱨᱤᱥ ᱦᱚᱲ ᱠᱟᱱᱟ ᱯᱮ? ᱢᱟᱱᱰᱤ᱾ ᱚᱦ, ᱛᱚᱵᱮ ᱠᱷᱟᱱ ᱫᱚ ᱴᱷᱤᱠ ᱜᱮᱭᱟ᱾ ᱱᱤᱛ ᱫᱚ ᱤᱧᱟᱹᱜ ᱢᱚᱱᱮ ᱨᱮᱭᱟᱜ ᱠᱟᱛᱷᱟᱧ ᱥᱚᱫᱚᱨᱟᱭ ᱜᱮ᱾ ᱠᱟᱛᱷᱟ ᱫᱚ ᱦᱩᱭᱩᱜ ᱠᱟᱱᱟ, ᱟᱢ ᱟᱹᱰᱤ ᱜᱤᱧ ᱠᱩᱥᱤᱣᱟᱠᱟᱫ ᱢᱮᱭᱟ, ᱟᱢ ᱥᱟᱶᱛᱮ ᱤᱧ ᱵᱟᱯᱞᱟ ᱥᱟᱱᱟᱧ ᱠᱟᱱᱟ᱾ ᱟᱢᱮᱢ ᱨᱮᱵᱮᱱ ᱠᱷᱟᱡ ᱫᱚᱧ ᱵᱟᱯᱞᱟ ᱢᱮᱭᱟ᱾ ᱤᱧ ᱥᱟᱶᱛᱮᱢ ᱵᱟᱯᱞᱟ ᱞᱮᱱ ᱠᱷᱟᱡ ᱫᱚ ᱫᱩᱠ ᱨᱮᱫᱚ ᱵᱟᱢ ᱛᱟᱦᱮᱱᱟ᱾ ᱤᱧ ᱫᱚ ᱢᱤᱫᱴᱟᱝ ᱢᱤᱥᱛᱨᱤ ᱠᱟᱹᱱᱟᱹᱧ, ᱫᱤᱱᱟᱹᱢ ᱦᱤᱞᱳᱜ 300-400 ᱴᱟᱠᱟ ᱫᱚᱧ ᱠᱟᱢᱟᱣ ᱜᱮᱭᱟ᱾ ᱡᱟᱦᱟᱸ ᱞᱮᱠᱟ ᱠᱟᱛᱮ ᱜᱮ ᱥᱩᱠ ᱨᱮᱜᱮᱧ ᱫᱚᱦᱚ ᱢᱮᱭᱟ᱾ ᱤᱱᱟᱹ ᱛᱟᱭᱚᱢ ᱫᱩᱞᱟᱹᱲ ᱫᱩᱯᱞᱟᱹᱲ ᱮᱛᱚᱦᱚᱵ ᱮᱱᱟ᱾ ᱯᱮ ᱪᱟᱸᱫᱚ ᱯᱚᱨᱮ ᱠᱳᱨᱴ ᱠᱤᱱ ᱪᱟᱞᱟᱣ ᱮᱱᱟ ᱠᱳᱨᱴ ᱢᱮᱨᱮᱡᱽ ᱞᱟᱹᱜᱤᱫ᱾ ᱥᱟᱨ, ᱟᱹᱞᱤᱧ ᱱᱚᱸᱰᱮ ᱞᱤᱧ ᱦᱮᱡ ᱠᱟᱱᱟ, ᱱᱚᱸᱰᱮ ᱠᱳᱨᱴ ᱨᱮᱞᱤᱧ ᱵᱟᱯᱞᱟᱜ ᱞᱟᱹᱜᱤᱫ᱾ ᱵᱟᱯᱞᱟ ᱢᱚᱛᱚ ᱵᱮᱱ ᱵᱟᱯᱞᱟᱜᱼᱟ, ᱢᱮᱱᱠᱷᱟᱱ ᱟᱢᱟᱜ ᱨᱳᱡᱽᱜᱟᱨ ᱫᱚ ᱪᱮᱫ ᱛᱟᱢ? ᱪᱮᱠᱟ ᱠᱟᱛᱮᱢ ᱟᱹᱥᱩᱞᱮᱭᱟ? ᱤᱧ ᱫᱚ ᱢᱤᱫᱴᱟᱝ ᱢᱤᱥᱛᱨᱤ ᱠᱟᱹᱱᱟᱹᱧ, ᱫᱤᱱᱟᱹᱢ ᱦᱤᱞᱳᱜ 400-500 ᱴᱟᱠᱟ ᱫᱚᱧ ᱨᱳᱡᱽᱜᱟᱨ ᱛᱟᱦᱮᱱ ᱜᱮᱭᱟ, ᱥᱩᱠ ᱨᱮᱜᱮᱞᱤᱧ ᱛᱟᱦᱮᱱᱟ᱾ ᱤᱥ, ᱛᱤᱱᱟᱹᱜ ᱪᱚᱨᱚᱠ ᱱᱩᱭ ᱠᱩᱲᱤ ᱜᱤᱫᱽᱨᱟᱹᱭ ᱧᱮᱞᱚᱜ ᱠᱟᱱᱟ᱾ ᱱᱩᱭ ᱥᱟᱶ ᱛᱮᱫᱚ ᱵᱟᱠᱷᱟᱡ ᱤᱧ ᱜᱤᱧ ᱵᱟᱯᱞᱟᱜᱼᱟ, ᱵᱟᱨᱭᱟ ᱵᱟᱹᱦᱩ ᱜᱤᱧ ᱫᱚᱦᱚ ᱠᱤᱱᱟ᱾ ᱱᱩᱭ ᱫᱚ ᱠᱟᱹᱴᱤᱡ ᱵᱟᱨᱦᱮᱧ ᱠᱩᱞ ᱠᱟᱭ ᱜᱮ, ᱠᱩᱲᱤ ᱜᱤᱫᱽᱨᱟᱹ ᱥᱟᱶ ᱤᱧ ᱨᱚᱯᱚᱲ ᱞᱮᱱ ᱜᱮ ᱠᱟᱹᱴᱤᱡ᱾ ᱟᱪᱪᱷᱟ, ᱟᱢ ᱫᱚ ᱠᱟᱹᱴᱤᱡ ᱵᱟᱨᱦᱮ ᱩᱰᱩᱠ ᱞᱮᱱ ᱢᱮ, ᱱᱩᱭ ᱠᱩᱲᱤ ᱜᱤᱫᱽᱨᱟᱹ ᱥᱟᱶ ᱠᱟᱹᱴᱤᱡ ᱤᱧ ᱨᱚᱯᱚᱲ ᱞᱮᱱ ᱜᱮ ᱟᱨᱤᱧ ᱠᱚᱨᱟᱣ ᱠᱟᱛᱟ ᱵᱮᱱ ᱠᱟᱱᱟ᱾ ᱟᱢ ᱱᱩᱭ ᱠᱚᱲᱟ ᱜᱤᱫᱽᱨᱟᱹ ᱥᱟᱶ ᱮᱢ ᱵᱟᱯᱞᱟᱜ ᱞᱟᱹᱜᱤᱫ, ᱱᱩᱭ ᱠᱚᱲᱟ ᱜᱤᱫᱽᱨᱟᱹ ᱥᱟᱶ ᱵᱟᱯᱞᱟ ᱠᱟᱛᱮ ᱥᱩᱠ ᱨᱮᱢ ᱛᱟᱦᱮᱱᱟ? ᱤᱧ ᱢᱤᱫᱴᱮᱱ ᱠᱳᱨᱴ ᱨᱮᱱ ᱚᱯᱷᱤᱥᱟᱨ ᱠᱟᱹᱱᱟᱹᱧ᱾ ᱤᱧᱟᱹᱜ ᱫᱤᱱᱟᱹᱢ ᱦᱤᱞᱳᱜ 2-3 ᱦᱟᱡᱟᱨ ᱴᱟᱠᱟ ᱨᱳᱡᱽᱜᱟᱨ ᱛᱤᱧ᱾ ᱤᱧ ᱥᱟᱶᱛᱮ ᱵᱟᱯᱞᱟᱜ ᱢᱮ, ᱥᱩᱠ ᱨᱮᱜᱤᱧ ᱫᱚᱦᱚ ᱠᱟᱢᱟ᱾ ᱟᱨᱮ, ᱱᱚᱣᱟ ᱫᱚ ᱪᱮᱫ ᱮᱢ ᱞᱟᱹᱭᱫᱟ ᱥᱟᱨ? ᱟᱹᱞᱤᱧ ᱵᱟᱯᱞᱟ ᱞᱟᱹᱜᱤᱫ ᱱᱚᱰᱮ ᱞᱤᱧ ᱦᱮᱡ ᱠᱟᱱᱟ, ᱟᱹᱞᱤᱧ ᱞᱤᱧ ᱫᱩᱞᱟᱹᱲ ᱠᱟᱜᱼᱟ, ᱟᱨ ᱱᱚᱣᱟ ᱠᱟᱛᱷᱟ ᱟᱢᱮᱢ ᱞᱟᱹᱭᱮᱜᱼᱟ? ᱤᱧ ᱜᱮ ᱱᱩᱭ ᱠᱩᱲᱤ ᱜᱤᱫᱽᱨᱟᱹ ᱥᱟᱶ ᱛᱮᱫᱚᱧ ᱵᱟᱯᱞᱟᱜᱼᱟ᱾ ᱠᱩᱲᱤ ᱜᱤᱫᱽᱨᱟᱹᱭ ᱨᱮᱵᱮᱱ ᱟᱠᱟᱱᱟ᱾ ᱠᱩᱲᱤ ᱜᱤᱫᱽᱨᱟᱹ ᱡᱟᱦᱟᱸᱭ ᱥᱟᱶᱛᱮ ᱵᱟᱯᱞᱟᱭ ᱢᱮᱱᱟ, ᱩᱱᱤ ᱥᱟᱶ ᱛᱮᱜᱮ ᱥᱮᱭ ᱵᱟᱯᱞᱟᱜᱼᱟ᱾ ᱟᱢ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱵᱟᱹᱧ ᱪᱮᱠᱟ ᱫᱟᱲᱮᱭᱟᱜᱼᱟ? ᱪᱚᱞᱚ ᱱᱤᱛ ᱜᱮ ᱛᱷᱟᱱᱟ, ᱯᱩᱞᱤᱥ ᱴᱷᱮᱱ ᱯᱷᱚᱭᱥᱟᱞᱟ ᱦᱩᱭᱩᱜᱼᱟ᱾ ᱪᱚᱞᱚ᱾ ᱥᱟᱨ, ᱟᱹᱞᱤᱧ, ᱤᱧ ᱟᱨ ᱠᱚᱞᱯᱚᱱᱟ ᱠᱩᱥᱤ ᱨᱟᱹᱡᱤ ᱠᱟᱛᱮ ᱵᱟᱯᱞᱟᱜ ᱞᱟᱹᱜᱤᱫ ᱠᱳᱨᱴ ᱞᱤᱧ ᱪᱟᱞᱟᱣ ᱞᱮᱱᱟ᱾ ᱢᱮᱱᱠᱷᱟᱱ ᱠᱳᱨᱴ ᱥᱮᱱ ᱠᱟᱛᱮ ᱱᱩᱭ ᱚᱯᱷᱤᱥᱟᱨ ᱟᱡ ᱜᱮᱭ ᱢᱮᱱ ᱮᱫᱟ, ᱱᱩᱭ ᱠᱚᱞᱯᱚᱱᱟ ᱥᱟᱶᱛᱮ ᱵᱟᱯᱞᱟᱜ ᱞᱟᱹᱜᱤᱫ᱾ ᱱᱚᱣᱟ ᱠᱤ ᱴᱷᱤᱠᱮ ᱠᱟᱹᱢᱤᱭᱮᱫᱟ? ᱳ ᱵᱟᱯ ᱨᱮ, ᱛᱤᱱᱟᱹᱜ ᱪᱚᱨᱚᱠ ᱠᱩᱲᱤᱭᱟ! ᱱᱚᱣᱟ ᱠᱟᱹᱢᱤ ᱢᱚᱛᱚ ᱴᱷᱤᱠ ᱵᱮᱥ ᱵᱟᱭ ᱠᱟᱹᱢᱤᱭᱮᱫᱟ᱾ ᱟᱪᱪᱷᱟ, ᱟᱵᱮᱱ ᱫᱚ ᱠᱟᱹᱴᱤᱡ ᱵᱟᱨᱦᱮ ᱩᱰᱩᱝ ᱞᱮᱱ ᱵᱮᱱ, ᱤᱧ ᱱᱩᱭ ᱠᱩᱲᱤ ᱜᱤᱫᱽᱨᱟᱹ ᱥᱟᱶ ᱠᱟᱹᱴᱤᱡ ᱤᱧ ᱜᱟᱞᱢᱟᱨᱟᱣ ᱞᱮᱜᱮ᱾ ᱟᱪᱪᱷᱟ ᱢᱟᱹᱭ, ᱟᱸᱡᱚᱢ ᱢᱮ, ᱤᱧ ᱫᱚ ᱢᱤᱫᱴᱮᱱ ᱯᱩᱞᱤᱥ ᱚᱯᱷᱤᱥᱟᱨ ᱠᱟᱹᱱᱟᱹᱧ, ᱤᱧᱟᱹᱜ ᱫᱚ ᱴᱟᱠᱟ ᱯᱚᱭᱥᱟ ᱨᱮᱱᱟᱜ ᱚᱵᱷᱟᱵᱽ ᱜᱮ ᱵᱟᱹᱱᱩᱜᱼᱟ᱾ ᱟᱢ ᱧᱮᱞ ᱛᱮᱦᱚᱸ ᱟᱹᱰᱤ ᱪᱚᱨᱚᱠ ᱜᱮᱢ ᱧᱮᱞᱚᱜ ᱠᱟᱱᱟ᱾ ᱩᱱᱠᱤᱱ ᱢᱤᱫᱴᱮᱱ ᱢᱤᱥᱛᱨᱤ ᱟᱨ ᱢᱤᱫᱴᱮᱱ ᱚᱯᱷᱤᱥᱟᱨ, ᱩᱱᱠᱤᱱ ᱵᱟᱹᱜᱤ ᱠᱟᱛᱮ ᱤᱧ ᱥᱟᱶᱛᱮ ᱵᱟᱯᱞᱟᱜ ᱢᱮ, ᱤᱧ ᱟᱹᱰᱤ ᱥᱩᱠ ᱨᱮᱜᱤᱧ ᱫᱚᱦᱚ ᱠᱟᱢᱟ᱾ ᱴᱟᱠᱟ ᱪᱮᱛᱟᱱ ᱨᱮᱦᱚᱸᱧ ᱜᱤᱛᱤᱡ ᱫᱟᱲᱮᱭᱟᱢᱟ, ᱩᱱᱟᱹᱜ ᱥᱩᱠ ᱨᱤᱧ ᱫᱚᱦᱚ ᱢᱮᱭᱟ᱾ ᱠᱟᱹᱢᱤ ᱠᱚᱦᱚᱸ ᱵᱟᱝ ᱦᱩᱭᱩᱜ ᱛᱟᱢᱟ, ᱠᱟᱹᱢᱤ ᱞᱟᱹᱜᱤᱫ ᱦᱚᱲ ᱦᱚᱸᱧ ᱟᱹᱜᱩᱣᱟᱢᱟ᱾ ᱤᱧ ᱫᱚ ᱟᱢᱤᱧ ᱵᱟᱯᱞᱟ ᱢᱮᱭᱟ᱾ ᱵᱟᱝᱟ, ᱵᱟᱝᱟ, ᱱᱚᱝᱠᱟ ᱨᱮᱫᱚ ᱚᱠᱚᱭ ᱦᱚᱸ ᱵᱟᱹᱧ ᱵᱟᱯᱞᱟ ᱯᱮᱭᱟ᱾ ᱱᱚᱸᱰᱮ ᱠᱷᱚᱡ ᱱᱤᱛᱚᱜ ᱤᱧᱤᱧ ᱧᱤᱨ ᱩᱰᱩᱠᱚᱜᱼᱟ, ᱡᱟᱦᱟᱸᱭ ᱞᱟᱦᱟ ᱜᱮ ᱡᱚᱴᱮᱫᱤᱧᱟ, ᱩᱱᱤ ᱥᱟᱶ ᱛᱮᱜᱮᱧ ᱵᱟᱯᱞᱟᱜᱼᱟ᱾ ᱟᱪᱪᱷᱟ, ᱴᱷᱤᱠ ᱜᱮᱭᱟ, ᱟᱢ ᱡᱟᱦᱟᱸᱢ ᱞᱟᱹᱭᱮᱜᱼᱟ, ᱚᱱᱟ ᱜᱮ ᱦᱩᱭ ᱦᱚᱪᱚ, ᱟᱞᱮ ᱡᱚᱛᱚ ᱦᱚᱲ ᱞᱮ ᱨᱮᱵᱮᱱ ᱜᱮᱭᱟ᱾ ᱪᱟᱲᱢᱟᱲᱛᱮ ᱡᱚᱴᱮᱫ ᱞᱟᱹᱜᱤᱫ ᱟᱹᱱᱛᱷᱟᱹᱲᱤ ᱜᱮ ᱧᱤᱨ ᱠᱷᱟᱹᱛᱤᱨ ᱩᱱᱠᱩ ᱯᱮᱱᱮ ᱦᱚᱲ ᱜᱮ ᱨᱳᱰ ᱮᱠᱥᱤᱰᱮᱱᱴ ᱛᱮᱠᱚ ᱜᱚᱡ ᱮᱱᱟ᱾ ᱜᱟᱛᱮ ᱠᱚ, ᱩᱱᱤ ᱪᱚᱨᱚᱠ ᱠᱩᱲᱤ ᱜᱤᱫᱽᱨᱟᱹ ᱫᱚᱭ ᱦᱩᱭᱩᱜ ᱠᱟᱱᱟ ᱞᱳᱵᱷ᱾ ᱡᱟᱦᱟᱸᱭ ᱜᱮᱵᱚᱱ ᱧᱮᱞᱮᱭᱟ, ᱞᱳᱵᱷ ᱜᱮᱵᱚᱱ ᱟᱹᱭᱠᱟᱹᱣᱟ ᱟᱨ ᱩᱱᱤ ᱛᱟᱭᱚᱢ ᱛᱟᱭᱚᱢ ᱛᱮᱵᱚᱱ ᱧᱤᱨ ᱵᱟᱲᱟᱭᱟ᱾ ᱵᱟᱝᱵᱚᱱ ᱦᱩᱸᱥ ᱫᱟᱲᱮᱭᱟᱜᱼᱟ ᱥᱟᱢᱟᱝ ᱨᱮ ᱜᱟᱰᱟ ᱥᱮ ᱡᱟᱹᱱᱩᱢ ᱡᱷᱟᱱᱴᱤ ᱢᱮᱱᱟᱜᱼᱟ᱾